ᱡᱚᱦᱟᱨ ᱜᱮ, ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱡᱟᱦᱟᱸ ᱨᱮ ᱛᱤᱸᱜᱩ ᱦᱩᱭ ᱠᱟᱱᱟ, ᱚᱱᱟ ᱫᱚ ᱟᱡᱚᱫᱤᱭᱟᱹ ᱵᱩᱨᱩ ᱥᱩᱛᱟᱹᱱ ᱴᱟᱺᱰᱤ᱾ ᱟᱡᱚᱫᱤᱭᱟᱹ ᱵᱩᱨᱩ ᱥᱮᱸᱫᱽᱨᱟ ᱥᱩᱛᱟᱹᱱ ᱴᱟᱺᱰᱤ ᱨᱮ ᱛᱮᱦᱮᱧ ᱫᱚ ᱱᱚᱰᱮ ᱥᱮᱸᱫᱽᱨᱟ ᱠᱟᱛᱮᱫ ᱡᱟᱦᱟᱸᱭ ᱫᱤᱥᱩᱣᱟᱹ ᱠᱚ ᱵᱤᱨ ᱵᱩᱨᱩ ᱨᱮ ᱥᱮᱸᱫᱽᱨᱟ ᱠᱟᱛᱮᱫ ᱠᱚ ᱦᱮᱡ ᱡᱟᱣᱨᱟᱜ ᱠᱟᱱᱟ ᱱᱚᱣᱟ ᱟᱡᱚᱫᱤᱭᱟᱹ ᱥᱩᱛᱟᱹᱱ ᱴᱟᱺᱰᱤ ᱨᱮᱜᱮ᱾ ᱟᱨ ᱱᱚᱰᱮ ᱜᱟᱞᱚᱪ ᱜᱟᱞᱢᱟᱨᱟᱣ ᱥᱮ ᱱᱚᱰᱮ ᱞᱚ ᱵᱤᱨ ᱵᱟᱹᱭᱥᱤ ᱦᱩᱭᱩᱜᱼᱟ᱾ ᱟᱨ ᱱᱚᱝᱠᱟᱱᱟᱜ ᱪᱤᱛᱟᱹᱨ ᱜᱮ ᱱᱚᱰᱮ ᱧᱮᱞ ᱧᱟᱢᱚᱜ ᱠᱟᱱᱟ᱾ ᱱᱚᱰᱮ ᱱᱚᱜᱼᱚᱭ ᱛᱟᱭᱚᱢ ᱨᱮᱵᱚᱱ ᱧᱮᱞ ᱮᱫᱟ, ᱱᱚᱜᱼᱚᱭ ᱡᱟᱦᱟᱸ ᱳᱯᱮᱱ ᱥᱴᱮᱡᱽ ᱢᱮᱱᱟᱜᱼᱟ, ᱱᱚᱰᱮ ᱜᱮ ᱯᱟᱨᱜᱟᱱᱟ ᱵᱟᱵᱟ ᱠᱚᱠᱚ ᱥᱮᱴᱮᱨ ᱠᱟᱱᱟ᱾ ᱱᱚᱰᱮ ᱦᱟᱸᱜ ᱢᱤᱫ ᱜᱷᱟᱹᱲᱤᱡ ᱛᱟᱭᱚᱢ ᱠᱷᱟᱱ ᱜᱮ ᱜᱟᱞᱚᱪ ᱜᱟᱞᱢᱟᱨᱟᱣ ᱮᱦᱚᱵᱚᱜᱼᱟ ᱢᱮᱱᱛᱮ ᱵᱟᱰᱟᱭᱚᱜ ᱠᱟᱱᱟ᱾ ᱛᱚ ᱱᱚᱰᱮ ᱡᱟᱦᱟᱸ ᱱᱚᱣᱟ ᱥᱩᱨ ᱥᱩᱯᱩᱨ ᱡᱟᱦᱟᱸ ᱠᱚ ᱡᱟᱭᱜᱟ ᱠᱚ ᱢᱮᱱᱟᱜᱼᱟ, ᱱᱚᱣᱟ ᱫᱷᱟᱨᱮ ᱠᱚᱨᱮ ᱮᱠᱟᱞ ᱱᱚᱣᱟ ᱮᱞᱟᱠᱟ ᱠᱚᱨᱮ ᱟᱹᱰᱤᱜᱟᱱ ᱦᱚᱲ ᱜᱮᱠᱚ ᱦᱮᱡ ᱠᱟᱱᱟ ᱟᱨ ᱤᱥᱤᱱ ᱵᱟᱥᱟᱝ ᱠᱟᱛᱮ ᱠᱚ ᱡᱚᱢ ᱮᱫᱟ᱾ ᱱᱚᱣᱟ ᱟᱡᱚᱫᱤᱭᱟᱹ ᱱᱚᱣᱟ ᱥᱮᱸᱫᱽᱨᱟ ᱨᱮᱠᱚ ᱥᱮᱞᱮᱫ ᱟᱠᱟᱱᱟ᱾ ᱛᱚ ᱱᱚᱰᱮ ᱯᱨᱚᱥᱟᱥᱚᱱᱟᱜ ᱡᱟᱦᱟᱸ ᱞᱮᱠᱟ ᱢᱤᱫᱴᱟᱝ ᱮᱠᱴᱤᱵᱷᱤᱴᱤ ᱧᱮᱞᱚᱜ ᱠᱟᱱᱟ, ᱯᱨᱚᱥᱟᱥᱚᱱ ᱱᱚᱰᱮ ᱡᱟᱦᱟᱸ ᱞᱮᱠᱟ ᱱᱚᱣᱟ ᱞᱮᱸᱜᱟ ᱯᱟᱦᱴᱟ ᱡᱟᱦᱟᱸ ᱞᱮᱠᱟ ᱜᱟᱹᱰᱤ ᱧᱮᱞᱚᱜ ᱠᱟᱱᱟ, ᱱᱚᱰᱮ ᱟᱹᱰᱤᱜᱟᱱ ᱰᱤᱥᱴᱨᱤᱠᱴ ᱥᱛᱚᱨ ᱨᱮᱱ ᱥᱮ ᱥᱟᱵ ᱰᱤᱵᱷᱤᱥᱚᱱ ᱥᱛᱚᱨ ᱨᱮᱱ ᱥᱟᱱᱟᱢ ᱟᱫᱷᱤᱠᱟᱨᱤᱠ ᱠᱚ ᱟᱨ ᱱᱚᱰᱮ ᱱᱚᱣᱟ ᱯᱩᱨᱩᱞᱤᱭᱟᱹ ᱰᱤᱥᱴᱨᱤᱠᱴ ᱡᱚᱡᱽ ᱱᱚᱰᱮ ᱥᱮᱴᱮᱨ ᱞᱮᱱᱟ, ᱩᱱᱤ ᱥᱟᱶᱛᱮ ᱨᱚᱯᱚᱲ ᱦᱩᱭ ᱞᱮᱱᱟ, ᱩᱱᱤ ᱦᱚᱸ ᱠᱩᱞᱤ ᱦᱩᱭ ᱞᱮᱱᱟ, ᱩᱱᱤᱭᱟᱜ ᱠᱟᱛᱷᱟ ᱠᱚ ᱵᱟᱰᱟᱭ ᱨᱮᱱᱟᱜ ᱠᱩᱨᱩᱢᱩᱴᱩ ᱦᱩᱭ ᱞᱮᱱᱟ᱾ ᱚᱱᱟ ᱠᱚᱦᱚᱸ ᱵᱚᱱ ᱟᱸᱡᱚᱢᱟ ᱥᱮᱵᱚᱱ ᱵᱟᱰᱟᱭᱟ᱾ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱱᱚᱣᱟ ᱯᱩᱨᱩᱞᱤᱭᱟᱹ ᱡᱮᱞᱟ ᱯᱟᱨᱜᱟᱱᱟ ᱢᱟᱱᱚᱛᱟᱱ ᱨᱚᱛᱚᱱᱞᱟᱞ ᱦᱟᱸᱥᱫᱟ ᱴᱷᱮᱱ ᱠᱩᱠᱞᱤ ᱫᱚᱦᱚ ᱦᱩᱭ ᱞᱮᱱᱟ ᱱᱚᱣᱟ ᱱᱚᱰᱮᱱᱟᱜ ᱥᱩᱛᱟᱹᱱ ᱴᱟᱺᱰᱤ ᱞᱚ ᱵᱤᱨ ᱵᱟᱹᱭᱥᱤ ᱤᱫᱤ ᱠᱟᱛᱮᱫ, ᱚᱱᱟ ᱠᱚᱦᱚᱸ ᱵᱚᱱ ᱟᱸᱡᱚᱢᱟ᱾ ᱟᱨ ᱱᱚᱰᱮ ᱫᱤᱥᱩᱣᱟᱹ ᱠᱚ ᱪᱮᱫ ᱠᱚᱠᱚ ᱥᱮᱸᱫᱽᱨᱟ ᱧᱟᱢ ᱠᱮᱫᱟ, ᱪᱮᱫ ᱠᱚᱜᱮ ᱵᱟᱝ ᱱᱩᱠᱩᱣᱟᱜ ᱟᱹᱱᱟᱹᱭᱠᱟᱹ ᱠᱚ, ᱟᱨ ᱱᱚᱣᱟ ᱠᱚ ᱠᱟᱛᱷᱟ ᱠᱚᱵᱚᱱ ᱵᱟᱰᱟᱭᱟ᱾ ᱫᱮᱞᱟ ᱮᱱᱠᱷᱟᱱ ᱚᱱᱟ ᱠᱚ ᱢᱤᱫ ᱢᱤᱫ ᱛᱮᱵᱚᱱ ᱧᱮᱞ ᱞᱮᱜᱮ, ᱟᱨ ᱥᱟᱱᱟᱢ ᱠᱚᱜᱮ ᱥᱟᱹᱨᱤ ᱱᱤᱭᱩᱡᱽ ᱥᱮᱭᱟᱨ ᱛᱟᱵᱚᱱ ᱯᱮ, ᱥᱟᱹᱨᱤ ᱱᱤᱭᱩᱡᱽ ᱥᱟᱶᱨᱮ ᱫᱚᱦᱚᱭ ᱛᱟᱵᱚᱱ ᱯᱮ ᱟᱨ ᱥᱟᱯᱳᱨᱴ ᱛᱟᱵᱚᱱ ᱯᱮ᱾ পশ্চিমবঙ্গ নয়, পশ্চিমবঙ্গের পাশাপাশি যে কিছু রাজ্যগুলো আছে, সেখান থেকেও সাঁওতাল কমিউনিটির মানুষজন এখানে আসেন, প্রত্যেক বছরই আসেন। এবং কবে থেকে এটা শুরু হয়েছিল এটা জানা যাচ্ছে না, অর্থাৎ ব্যাপারটা এতটাই পুরনো। এবং শুধুমাত্র এখানে যে শিকার উৎসবটা এদের উদ্দেশ্য তা কিন্তু নয়, এর বাইরেও আরও অনেক কিছু এদের উদ্দেশ্য আছে। তার মধ্যে একটা বড় কথা যেটা আমি জানতে পারলাম, সেটা হচ্ছে অ্যাডজুডিকেশন প্রসিজিয়ার। এরা তাদের লোকাল লেভেলে, ভিলেজ লেভেলে যে সমস্যাগুলো সমাধান করতে পারেন না, সেটা আপার কোর্ট হিসেবে এই জায়গাটাকে তুলে ধরা হয়। এছাড়া সাঁওতালিতে যে ছেলেমেয়েরা আছে, তাদের কাছে একটা বীরত্বেরও একটা নিদর্শন এটা। ফলে এই যে ট্র্যাডিশন যেটা চলছে, সেটা নিয়ে আমাদের কোনো বক্তব্য নেই। আমাদের বক্তব্য হচ্ছে শুধুমাত্র জঙ্গল নষ্ট করা চলবে না, পশু হত্যা করা চলবে না। এইটুকু বার্তা আমরা ওদের কাছে দিতে এসেছি। পরবর্তীকালে এবারে দেখলাম যে কিছু কিছু ক্ষেত্রে হয়তো কিছু কিছু অস্ত্র ঢুকে পড়েছে, যদিও আমাদেরকে জানানো হয়েছে যে এই অস্ত্রের কোনো রকম ব্যবহার হয়নি। তো ভবিষ্যতে আমাদের যে চেষ্টাটা, সেটা জারি থাকবে। দেখা যাক, আমরা হয়তো ভবিষ্যতে এমন অস্ত্রমুক্ত একটা মেলা, যার মাধ্যমে একটা মিলন মেলার আয়োজন হচ্ছে বা হবে, সেটার দিকে আমরা তাকিয়ে থাকব। ধন্যবাদ। আচ্ছা, পরবর্তীকালে কি সরকারি কোনো সহযোগিতা, মানে এখানে এই অনুষ্ঠান সম্পর্কে যদি? হ্যাঁ, আমরা প্রপোজাল রেখেছি। আসলে যে কোনো কিছুই করা হোক না কেন, তার সঙ্গে একটা সহযোগিতা যদি সরকারের না থাকে, তাহলে সেটা সফল হতে পারে না। আমরা আমাদের লেভেল থেকে যা কিছু করার করবো। আসলে আমি মনিটরিং যে কমিটি আছে, যে হিউম্যান কমিটি হাইকোর্ট তৈরি করে দিয়েছেন, তার চেয়ারপারসন হিসেবে আজকে আমি দেখতে এসেছি। এই খরচ খরচার ব্যাপারটা কিন্তু আমার হাতে নেই, যেটা আছে ওটা গভর্নমেন্টের কাছে। আমরা যেটা করতে পারি, আমাদের রিপোর্টের মাধ্যমে হাইকোর্টের কাছে এবং তার মাধ্যমে গভর্নমেন্টের কাছে আমরা ব্যাপারটাকে তুলে ধরতে পারি। হ্যাঁ, অবশ্যই কিছু কিছু এইড, সেটা লিগাল হোক, সেটা ইকোনমিক্যাল হোক, সেটা সোশ্যাল হোক, সেটা সাপোর্টিভ যে কোনো কিছু এইড, সেটা তো দরকার। আদারওয়াইজ সংস্কৃতি বাঁচবে কী করে? ধন্যবাদ স্যার। ধন্যবাদ। ᱱᱚᱣᱟ ᱫᱚ ᱪᱮᱫ ᱠᱟᱱ ᱛᱟᱵᱤᱱᱟ? ᱪᱮᱫ ᱠᱟᱱᱟ ᱱᱚᱣᱟ ᱫᱚ? ᱦᱮᱸ? হ্যাঁ, বলো, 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 বলো। তো এটা 5 টাকা, তো তিনটা গোলমরিচ দিয়ে। হ্যাঁ। সকালে বাটি খেতে হবে, মানে সকালে? ᱧᱩᱛᱩᱢ ᱫᱚ ᱨᱚᱢᱮᱥ ᱠᱤᱥᱠᱩ᱾ ᱟᱪᱪᱷᱟ, ᱱᱚᱰᱮ ᱱᱚᱜᱼᱚᱭ ᱟᱡᱚᱫᱤᱭᱟᱹ ᱵᱩᱨᱩ ᱥᱮᱸᱫᱽᱨᱟ ᱥᱮᱴᱮᱨ ᱦᱩᱭ ᱠᱟᱱᱟ, ᱚᱠᱟ ᱠᱷᱚᱱ ᱥᱮᱴᱮᱨ ᱦᱩᱭ ᱠᱟᱱᱟ? ᱟᱹᱞᱤᱧ ᱫᱚ ᱢᱟᱱᱮ ᱦᱩᱜᱽᱞᱤ ᱡᱮᱞᱟ ᱯᱟᱺᱰᱩᱣᱟ ᱛᱷᱟᱱᱟ ᱠᱷᱚᱱ ᱞᱤᱧ ᱦᱤᱡᱩᱜ ᱠᱟᱱᱟ᱾ ᱟᱹᱞᱤᱧ ᱫᱚ ᱛᱮᱦᱮᱧ ᱯᱳᱭᱞᱳ ᱥᱮᱨᱢᱟ ᱞᱤᱧ ᱦᱤᱡᱩᱜ ᱠᱟᱱᱟ᱾ ᱡᱟᱭᱦᱳᱠ, ᱢᱟᱱᱮ ᱧᱮᱞ ᱠᱟᱛᱮ, ᱦᱮᱡ ᱠᱟᱛᱮ ᱧᱮᱞ ᱟᱹᱰᱤ ᱨᱟᱹᱥᱠᱟᱹ ᱞᱤᱧ ᱩᱯᱨᱩᱢ ᱠᱮᱫᱟ᱾ ᱢᱟᱱᱮ ᱟᱡᱚᱫᱤᱭᱟᱹ ᱥᱮᱸᱫᱽᱨᱟ ᱞᱤᱧ, ᱵᱤᱨ ᱦᱚᱸᱞᱤᱧ ᱫᱟᱬᱟ ᱠᱮᱫᱟ, ᱟᱹᱰᱤ ᱨᱟᱹᱥᱠᱟᱹ ᱜᱮ, ᱨᱚᱢᱚᱡᱽ ᱜᱮ᱾ ᱧᱮᱞ ᱟᱠᱟᱫᱟ᱾ ᱦᱟᱹᱱᱠᱩ ᱦᱚᱸ ᱵᱟᱝᱢᱟ ᱠᱚ ᱢᱮᱛᱟ ᱠᱚᱣᱟ, ᱪᱟᱠᱚᱞᱛᱟᱹᱲᱤ ᱯᱟᱛᱟ ᱵᱟᱢ ᱧᱮᱞ ᱟᱠᱟᱫ ᱠᱷᱟᱱ ᱟᱢ ᱫᱚ ᱠᱩᱲᱤ ᱦᱚᱯᱚᱱ ᱫᱚ ᱵᱟᱝ ᱠᱟᱱᱟᱢ, ᱠᱤᱢᱵᱟ ᱟᱢ ᱫᱚ ᱚᱲᱟᱜ ᱨᱮᱱᱟᱜ ᱠᱟᱹᱢᱤ ᱥᱟᱯᱟᱵ ᱠᱚᱫᱚ ᱵᱟᱝ ᱜᱟᱱᱚᱜ ᱛᱟᱢᱟ᱾ ᱚᱱᱠᱟᱱᱟᱜ ᱠᱟᱛᱷᱟ ᱠᱚᱫᱚ ᱟᱸᱡᱚᱢ ᱟᱠᱟᱱᱟ᱾ ᱱᱚᱣᱟ ᱠᱚ ᱞᱟᱹᱭᱟ ᱡᱮ ᱟᱡᱚᱫᱤᱭᱟᱹ ᱥᱮᱸᱫᱽᱨᱟ ᱪᱟᱞᱟᱣ ᱢᱟᱱᱮ ᱚᱲᱟᱜ ᱦᱚᱲ ᱞᱟᱹᱜᱤᱫ ᱛᱮ ᱡᱟᱦᱟᱱᱟᱜ ᱵᱟᱝ ᱡᱟᱦᱟᱱᱟᱜ ᱥᱟᱶᱨᱮ ᱥᱚᱸᱜᱮ ᱛᱚᱨᱟᱭ ᱦᱩᱭᱩᱜᱼᱟ᱾ ᱟᱫᱚ ᱟᱯᱮ ᱡᱮ ᱱᱚᱰᱮ ᱯᱮ ᱥᱮᱴᱮᱨ ᱠᱟᱱᱟ, ᱚᱲᱟᱜ ᱦᱚᱲ ᱞᱟᱹᱜᱤᱫ ᱚᱠᱟ ᱡᱤᱱᱤᱥ ᱯᱮ ᱤᱫᱤ ᱛᱚᱨᱟᱭᱮᱫᱟ? ᱱᱤᱛᱚᱜ ᱫᱚ ᱟᱡᱚᱫᱤᱭᱟᱹ ᱥᱮᱸᱫᱽᱨᱟ ᱨᱮ ᱱᱚᱝᱠᱟᱱ ᱡᱤᱱᱤᱥ ᱠᱚ ᱧᱟᱢᱚᱜ ᱠᱟᱱᱟ, ᱵᱟᱝᱢᱟ ᱞᱟᱹᱭ ᱞᱮᱫᱟ ᱠᱚ ᱱᱚᱰᱮ ᱨᱟᱡᱽ ᱨᱟᱯᱟᱡᱽ ᱠᱚᱣᱟᱜ ᱠᱟᱛᱷᱟ ᱠᱚᱠᱚ ᱢᱮᱢᱮᱱ ᱮᱫᱟ, ᱨᱟᱵᱚᱱ ᱠᱚᱣᱟᱜ, ᱥᱤᱛᱟᱹ ᱠᱚᱣᱟᱜ ᱟᱨ ᱨᱟᱢ ᱞᱚᱠᱠᱷᱚᱱ ᱠᱚᱣᱟᱜ᱾ ᱟᱫᱚ ᱦᱚᱸᱜᱼᱚᱭ ᱡᱟᱦᱟᱸ ᱠᱚᱨᱮ ᱨᱟᱢ ᱠᱚ ᱨᱟᱵᱚᱱ ᱛᱮᱠᱚ ᱤᱫᱤᱭᱮ ᱠᱟᱱ ᱛᱟᱦᱮᱸᱫ, ᱦᱟᱹᱱᱠᱩᱣᱟᱜ ᱠᱚᱣᱟᱜ ᱩᱵ ᱠᱚ ᱚᱠᱟ ᱠᱚᱨᱮ ᱰᱷᱟᱝ ᱠᱟᱱᱟ, ᱚᱱᱟ ᱫᱟᱨᱮ ᱱᱟᱹᱲᱤ ᱠᱚᱨᱮᱱᱟᱜ ᱚᱱᱠᱟᱱᱟᱜ ᱠᱚᱨᱮᱱᱟᱜ ᱠᱚ ᱤᱫᱤ ᱦᱩᱭᱩᱜ ᱠᱟᱱᱟ᱾ ᱡᱟᱦᱟᱸ ᱵᱤᱱᱳᱫ ᱢᱩᱨᱢᱩ᱾ ᱱᱚᱰᱮ ᱞᱮ ᱥᱮᱴᱮᱨ ᱠᱟᱱᱟ ᱱᱚᱣᱟ ᱟᱡᱚᱫᱤᱭᱟᱹ ᱨᱮ, ᱯᱚᱥᱪᱤᱢ ᱢᱮᱫᱽᱱᱤᱯᱩᱨ ᱡᱮᱞᱟ ᱪᱚᱱᱫᱨᱚᱠᱳᱱᱟ ᱨᱳᱰ, ᱡᱟᱦᱟᱸᱭ ᱵᱤᱱ ᱟᱸᱡᱚᱢ ᱠᱟᱜᱼᱟ᱾ ᱦᱮᱸ, ᱦᱮᱡ ᱵᱟᱲᱟ ᱟᱠᱟᱱᱟ ᱠᱚ ᱟᱹᱰᱤ ᱜᱟᱱ ᱟᱞᱮᱨᱮᱱ ᱞᱟᱦᱟᱛᱮ, ᱦᱮᱸ, ᱟᱹᱰᱤ ᱥᱮᱨᱢᱟ ᱠᱚ ᱦᱮᱡ ᱟᱠᱟᱱ ᱜᱮᱭᱟ, ᱛᱚᱵᱮ ᱟᱹᱞᱤᱧ ᱫᱚ ᱦᱚᱸᱜᱼᱚᱭ ᱯᱳᱭᱞᱳ ᱞᱤᱧ ᱦᱮᱡ ᱟᱠᱟᱱᱟ᱾ ᱱᱚᱰᱮ ᱦᱮᱡ ᱠᱟᱛᱮ ᱪᱮᱫ ᱪᱮᱫ ᱠᱚ ᱧᱮᱞ ᱠᱮᱫᱟ ᱯᱮ? ᱧᱮᱞ ᱵᱚᱞᱛᱮ ᱱᱚᱰᱮ ᱵᱩᱨᱩ ᱫᱮᱡ ᱡᱚᱠᱷᱚᱱ ᱞᱮ ᱧᱮᱞ ᱠᱮᱫᱟ ᱦᱟᱸᱰᱮ ᱚᱱᱟ ᱨᱟᱵᱚᱱᱟᱜ ᱮᱠᱷᱚᱱ ᱢᱩᱞ ᱩᱭᱦᱟᱹᱨ ᱵᱷᱟᱵᱽᱱᱟ ᱫᱚ ᱱᱚᱣᱟ ᱠᱟᱱᱟ, ᱟᱵᱚᱣᱟᱜ ᱥᱮᱣᱨᱟ ᱨᱮ ᱡᱮ ᱥᱟᱢᱟᱡᱤᱠ ᱡᱟᱦᱟᱸ ᱟᱵᱚᱣᱟᱜ ᱟᱹᱨᱤᱪᱟᱹᱞᱤ ᱨᱮ ᱵᱟᱭᱥᱤ ᱨᱮᱭᱟᱜ ᱠᱟᱛᱷᱟ ᱢᱮᱱᱟᱜᱼᱟ, ᱟᱹᱛᱩ ᱵᱟᱭᱥᱤ ᱫᱚ ᱡᱟᱦᱟᱸ ᱢᱟᱹᱡᱷᱤ ᱵᱟᱭᱥᱤ ᱵᱚᱱ ᱢᱮᱛᱟᱜᱼᱟ, ᱤᱱᱟᱹ ᱯᱚᱨᱮ ᱢᱚᱦᱚᱞ ᱞᱮᱵᱮᱞ ᱨᱮᱭᱟᱜ ᱵᱟᱭᱥᱤ, ᱱᱚᱣᱟ ᱦᱚᱸ ᱠᱚᱭᱮᱠᱴᱤ ᱦᱟᱹᱴᱤᱧ ᱢᱮᱱᱟᱜᱼᱟ᱾ ᱟᱨ ᱢᱚᱦᱚᱞ ᱵᱟᱭᱥᱤ ᱯᱚᱨᱮ ᱫᱚ ᱞᱚᱵᱤᱨ ᱵᱟᱭᱥᱤ᱾ ᱟᱫᱚ ᱱᱚᱣᱟ ᱞᱚᱵᱤᱨ ᱵᱟᱭᱥᱤ ᱥᱮᱫᱟᱭ ᱛᱟᱦᱮᱸ ᱠᱟᱱᱟ, ᱡᱟᱦᱟᱸ ᱠᱚᱨᱮ ᱫᱚ ᱢᱚᱦᱚᱞ ᱵᱟᱭᱥᱤ ᱨᱮ ᱡᱟᱦᱟᱸ ᱠᱚ ᱵᱟᱝ ᱪᱷᱤᱸᱰᱟᱹᱜᱼᱟ, ᱚᱱᱠᱟᱱᱟᱜ ᱥᱚᱢᱚᱥᱥᱟ ᱢᱚᱦᱚᱞ ᱱᱚᱣᱟ ᱞᱚᱵᱤᱨ ᱵᱟᱭᱥᱤ ᱨᱮ ᱟᱹᱜᱩ ᱠᱟᱛᱮ ᱱᱚᱰᱮ ᱚᱱᱟ ᱠᱚ ᱪᱤᱠᱟᱹᱲ ᱨᱮᱭᱟᱜ ᱱᱚᱣᱟ ᱵᱮᱵᱚᱥᱛᱷᱟᱯᱚᱱᱟ ᱛᱟᱦᱮᱸ ᱠᱟᱱᱟ᱾ ᱮᱵᱚᱝ ᱟᱵᱚᱣᱟᱜ ᱟᱹᱨᱤᱪᱟᱹᱞᱤ ᱚᱠᱟ ᱠᱚ ᱵᱟᱹᱲᱤᱡᱼᱟ, ᱚᱠᱟ ᱠᱚ ᱵᱮᱥᱟ, ᱟᱹᱨᱩ ᱯᱷᱮᱨᱟᱣ ᱞᱟᱹᱜᱤᱫ ᱛᱮ, ᱢᱮᱱᱮᱫ ᱫᱚ ᱚᱯᱚᱥᱨᱤ ᱥᱚᱝᱥᱠᱨᱤᱛᱤ ᱠᱚ, ᱠᱩᱥᱚᱝᱥᱠᱟᱨ ᱠᱚ ᱞᱟᱜᱟ ᱥᱮ ᱥᱟᱦᱟ ᱜᱤᱰᱤ ᱠᱟᱜ ᱨᱮᱭᱟᱜ ᱦᱚᱸ ᱱᱚᱰᱮ ᱢᱤᱫᱴᱤᱡ ᱴᱷᱟᱶ ᱠᱟᱱᱟ᱾ ᱟᱫᱚ ᱦᱚᱸᱜᱼᱚ ᱱᱚᱣᱟ ᱴᱷᱟᱶ ᱪᱤᱠᱟᱹ ᱞᱮᱠᱟᱛᱮ ᱱᱚᱣᱟ ᱵᱟᱧᱪᱟᱣ ᱨᱩᱣᱟᱹᱲ ᱜᱟᱱᱚᱜᱼᱟ ᱥᱮ ᱛᱤᱸᱜᱩ ᱨᱩᱣᱟᱹᱲ ᱜᱟᱱᱚᱜᱼᱟ ᱥᱮ ᱱᱚᱣᱟ ᱥᱤᱥᱴᱮᱢ ᱡᱤᱭᱟᱹᱲ ᱫᱚᱦᱚ ᱜᱟᱱᱚᱜᱼᱟ, ᱚᱱᱟ ᱩᱭᱦᱟᱹᱨ ᱠᱟᱛᱮᱫ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱯᱟᱦᱴᱟ ᱠᱷᱚᱱ ᱯᱩᱨᱩᱞᱤᱭᱟᱹ ᱡᱮᱞᱟ ᱩᱭᱦᱟᱹᱨ ᱦᱩᱭ ᱠᱟᱱᱟ᱾ ᱟᱡᱚᱫᱤᱭᱟᱹ ᱵᱩᱨᱩ ᱫᱚ ᱫᱤᱥᱚᱢ ᱦᱚᱲᱟᱜ ᱥᱮᱸᱫᱽᱨᱟ ᱡᱟᱭᱜᱟ ᱠᱟᱱᱟ᱾ ᱟᱨ ᱱᱚᱣᱟ ᱥᱮᱸᱫᱽᱨᱟ ᱢᱟᱱᱮ ᱡᱮ ᱦᱟᱱᱴᱤᱝ ᱥᱮ ᱦᱟᱱᱴᱤᱝ ᱯᱷᱮᱥᱴᱤᱵᱮᱞ, ᱱᱚᱜᱼᱚ ᱱᱚᱣᱟ ᱠᱚ ᱵᱤᱨᱳᱫᱷᱤᱛᱟᱭ ᱫᱟᱞᱮ᱾ ᱮᱵᱚᱝ ᱟᱹᱰᱤ ᱨᱚᱠᱚᱢ ᱵᱟᱝᱞᱟ ᱨᱮᱭᱟᱜ ᱥᱤᱠᱟᱨ ᱥᱩᱢᱩᱝ ᱫᱚ ᱵᱟᱝ ᱠᱟᱱᱟ, ᱵᱚᱦᱩᱵᱤᱫᱷᱚ ᱚᱨᱛᱷᱚ ᱠᱚ ᱢᱮᱱᱟᱜᱼᱟ᱾ ᱱᱚᱜᱼᱚ ᱱᱚᱣᱟ ᱫᱤᱥᱩᱣᱟᱹ ᱛᱟᱞᱟᱨᱮ ᱥᱟᱵ ᱨᱟᱠᱟᱵ ᱮᱵᱚᱝ ᱡᱚᱱᱚᱢᱟᱱᱚᱥ ᱨᱮ ᱥᱚᱨᱵᱚᱥᱟᱫᱷᱟᱨᱚᱱᱟᱜ ᱢᱟᱱᱚᱥᱤᱠᱚᱛᱟ ᱨᱮ ᱥᱟᱵ ᱨᱟᱠᱟᱵ, ᱱᱚᱣᱟ ᱢᱤᱫᱴᱤᱡ ᱠᱩᱨᱩᱢᱩᱴᱩ ᱠᱟᱱᱟ᱾ ᱯᱩᱞᱤᱥ ᱯᱨᱚᱥᱟᱥᱚᱱ ᱠᱷᱚᱱ ᱮᱦᱚᱵ ᱠᱟᱛᱮ ᱵᱚᱱᱚ ᱫᱚᱯᱛᱚᱨ ᱨᱮᱱ ᱦᱚᱲ ᱚᱱᱮᱠᱴᱟ ᱵᱩᱡᱷᱟᱹᱣ ᱥᱚᱢᱵᱷᱚᱵ ᱦᱩᱭ ᱠᱟᱱᱟ, ᱵᱩᱡᱷᱟᱹᱣ ᱥᱚᱢᱵᱷᱚᱵ ᱦᱩᱭ ᱠᱟᱱᱟ᱾ ᱦᱟᱭ ᱠᱳᱨᱴ ᱨᱮ ᱢᱤᱫᱴᱤᱡ ᱡᱟᱦᱟᱸ ᱦᱤᱭᱩᱢᱮᱱ ᱠᱚᱢᱤᱴᱤ ᱠᱚ ᱵᱮᱨᱮᱫ ᱟᱠᱟᱫ ᱢᱤᱫᱴᱤᱡ ᱨᱟᱹᱭ ᱤᱫᱤ ᱠᱟᱛᱮ, ᱟᱫᱚ ᱦᱚᱸᱜᱼᱚ ᱱᱚᱰᱮ ᱦᱤᱭᱩᱢᱮᱱ ᱠᱚᱢᱤᱴᱤ ᱨᱮᱱ ᱦᱚᱲ ᱠᱚ, ᱢᱟᱱᱮ ᱡᱟᱦᱟᱸ ᱨᱮᱫᱚ ᱪᱮᱭᱟᱨᱯᱟᱨᱥᱮᱱ ᱠᱟᱱᱟᱭ ᱥᱚᱭᱚᱝ ᱡᱮᱞᱟ ᱨᱮᱱ ᱡᱮᱞᱟ ᱡᱚᱡᱽ, DM, superintendent of police, DFO, ᱦᱚᱸᱜᱼᱚ ᱱᱚᱝᱠᱟ ᱠᱟᱛᱮ ᱡᱟᱦᱟᱸ ᱢᱮᱱᱟᱜ ᱠᱚᱢᱤᱴᱤ, ᱦᱤᱭᱩᱢᱮᱱ ᱠᱚᱢᱤᱴᱤ, ᱦᱚᱸᱜᱼᱚᱭ ᱢᱟᱱᱚᱵᱤᱠ ᱱᱚᱣᱟ ᱠᱚᱢᱤᱴᱤ ᱨᱮ ᱱᱚᱣᱟ ᱠᱟᱛᱷᱟ ᱩᱛᱛᱷᱟᱯᱚᱱ ᱦᱩᱭ ᱠᱟᱱᱟ᱾ ᱥᱟᱱᱛᱟᱲ ᱦᱚᱲᱟᱜ ᱫᱚ ᱥᱮᱸᱫᱽᱨᱟ ᱪᱮᱫ ᱠᱟᱱᱟ? ᱟᱨ ᱥᱮᱸᱫᱽᱨᱟ, ᱟᱡᱚᱫᱤᱭᱟᱹ ᱥᱮᱸᱫᱽᱨᱟ ᱨᱮᱭᱟᱜ ᱵᱤᱥᱮᱥᱚᱛᱛᱚ ᱫᱚ ᱦᱩᱭᱩᱜ ᱠᱟᱱᱟ ᱞᱚᱵᱤᱨ ᱵᱟᱭᱥᱤ, ᱡᱟᱦᱟᱸ ᱞᱚᱵᱤᱨ ᱵᱟᱭᱥᱤ ᱨᱮᱫᱚ ᱛᱟᱢᱟᱢ ᱥᱟᱱᱛᱟᱲ ᱥᱚᱢᱟᱡᱽ ᱨᱮᱱ ᱦᱚᱲ ᱠᱚ ᱥᱮᱞᱮᱫᱚᱜᱼᱟ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱵᱟᱦᱨᱮ ᱠᱷᱚᱱ ᱦᱚᱸ, ᱱᱮᱯᱟᱞ ᱠᱷᱚᱱ ᱦᱚᱸ ᱦᱚᱲ ᱠᱚ ᱦᱤᱡᱩᱜᱼᱟ᱾ ᱱᱚᱣᱟ ᱥᱟᱵ ᱨᱟᱠᱟᱵ ᱨᱮᱭᱟᱜ ᱜᱮ ᱠᱩᱨᱩᱢᱩᱴᱩ ᱱᱮᱥ ᱫᱚ ᱚᱱᱮᱠᱴᱟ ᱞᱟᱦᱟ ᱥᱚᱢᱵᱷᱚᱵ᱾